ᱥᱟᱹᱜᱩᱱ ᱫᱟᱨᱟᱢ ᱯᱮ᱾ ᱜᱟᱛᱮ ᱠᱚ, ᱚᱱᱟᱛᱮ ᱵᱷᱤᱰᱤᱭᱳ ᱯᱮ ᱧᱮᱞ ᱠᱮᱫ ᱛᱟᱵᱚᱱ, ᱜᱩᱦᱩᱢ ᱫᱤᱯᱤᱞ ᱫᱤᱯᱤᱞ ᱛᱮ ᱰᱟᱸᱰᱟ ᱦᱟᱹᱥᱩᱭᱤᱫᱤᱧ ᱠᱟᱱᱟ ᱥᱟᱸᱜᱟᱛ᱾ ᱛᱚ ᱜᱟᱛᱮ ᱠᱚ, ᱟᱵᱚᱨᱮᱱ ᱱᱤᱥᱟ ᱫᱤᱫᱤ ᱥᱮ ᱱᱤᱥᱟ ᱦᱟᱸᱥᱫᱟᱜ ᱦᱤᱨᱳᱭᱤᱱ ᱛᱚ ᱰᱟᱸᱰᱟ ᱦᱟᱹᱥᱩ ᱨᱮᱱᱟᱜ ᱨᱟᱱᱮ ᱟᱹᱜᱩ ᱟᱠᱟᱫ ᱛᱟᱵᱚᱱᱟ᱾ ᱛᱚ ᱜᱟᱛᱮ ᱠᱚ, ᱧᱮᱞ ᱛᱟᱭ ᱯᱮ ᱠᱟᱹᱴᱤᱡ ᱢᱟᱪᱷᱟ ᱧᱚᱜ ᱠᱞᱤᱯ, ᱪᱮᱫ ᱠᱟᱱᱟ ᱰᱟᱸᱰᱟ ᱦᱟᱹᱥᱩ᱾ ᱦᱚᱸᱜᱼᱚ ᱱᱚᱣᱟ ᱠᱟᱱᱟ ᱰᱟᱸᱰᱟ ᱦᱟᱹᱥᱩ ᱨᱮᱱᱟᱜ ᱨᱟᱱ ᱫᱚᱭᱟ᱾ ᱟᱪᱪᱷᱟ, ᱟᱪᱪᱷᱟ, ᱤᱧ ᱫᱚ ᱱᱚᱣᱟ ᱡᱩᱜᱽ ᱨᱮᱫᱚ ᱵᱟᱹᱪᱚᱧ ᱵᱟᱲᱟᱭ ᱠᱟᱱ ᱛᱟᱦᱮᱸᱫ᱾ ᱛᱚ ᱜᱟᱛᱮ ᱠᱚ, ᱦᱚᱸᱜᱼᱚ ᱱᱚᱣᱟ ᱠᱟᱱᱟ ᱰᱟᱸᱰᱟ ᱦᱟᱹᱥᱩ ᱨᱮᱱᱟᱜ ᱨᱟᱱ, ᱡᱟᱦᱟᱸ ᱫᱚ ᱜᱩᱦᱩᱢ ᱫᱤᱯᱤᱞ ᱫᱤᱯᱤᱞ ᱛᱮ ᱰᱟᱸᱰᱟ ᱦᱟᱹᱥᱩᱭᱮᱫᱮ ᱠᱟᱱ ᱛᱟᱦᱮᱸᱫ ᱱᱤᱥᱟ ᱦᱟᱸᱥᱫᱟ᱾ ᱟᱨ ᱢᱮᱱᱠᱷᱟᱡ ᱩᱱᱤ ᱟᱡ ᱥᱟᱸᱜᱟᱛ, ᱡᱟᱦᱟᱸ ᱫᱚ ᱥᱟᱸᱜᱟᱛ ᱵᱟᱭ ᱠᱚᱭ ᱫᱟᱲᱮᱭᱟᱫᱮᱭᱟ ᱰᱟᱸᱰᱟ ᱦᱟᱹᱥᱩ ᱨᱮᱱᱟᱜ ᱨᱟᱱ᱾ ᱛᱚ ᱜᱟᱛᱮ ᱠᱚ, ᱦᱚᱸᱜᱼᱚᱭ ᱯᱟᱴᱤ ᱥᱟᱶᱛᱮ ᱰᱟᱸᱰᱟ ᱦᱟᱹᱥᱩᱭ ᱪᱟᱵᱟᱭ ᱛᱟᱭ ᱞᱟᱹᱜᱤᱫ, ᱡᱟᱦᱟᱸ ᱫᱚ ᱦᱚᱸᱜᱼᱚ ᱱᱤᱭᱟᱹ ᱡᱟᱞᱟ ᱨᱮ ᱪᱟᱵᱟᱭᱟᱭ ᱱᱚᱣᱟ ᱠᱟᱱᱟ᱾ ᱛᱚᱵᱮ ᱜᱟᱛᱮ ᱠᱚ, ᱤᱧ ᱦᱚᱸ, ᱡᱟᱦᱟᱸᱭ ᱟᱯᱮ ᱦᱚᱸ ᱤᱧ ᱨᱮᱱ ᱥᱟᱵᱥᱠᱨᱟᱭᱵᱟᱨ ᱢᱮᱱᱟᱜ ᱯᱮ, ᱛᱚ ᱱᱚᱣᱟ ᱫᱚ ᱡᱟᱹᱨᱩᱲ ᱜᱮ ᱰᱟᱸᱰᱟ ᱦᱟᱹᱥᱩ, ᱵᱚᱦᱚᱜ ᱦᱟᱹᱥᱩ, ᱜᱩᱱᱴᱷᱤ ᱦᱟᱹᱥᱩ ᱥᱟᱱᱟᱢ ᱪᱟᱵᱟ ᱩᱛᱟᱹᱨᱚᱜ ᱛᱟᱯᱮᱭᱟ᱾ ᱡᱮᱢᱚᱱ ᱟᱹᱰᱤ ᱢᱚᱡᱽ ᱪᱟᱵᱟ ᱩᱛᱟᱹᱨᱚᱜ ᱛᱟᱯᱮᱭᱟ, ᱟᱯᱮ ᱯᱷᱨᱮᱥ ᱯᱮ ᱛᱟᱦᱮᱱᱟ, ᱯᱷᱨᱮᱥ, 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 ᱯᱷᱨᱮᱥ᱾ ᱛᱚ ᱜᱟᱛᱮ ᱠᱚ, ᱱᱚᱝᱠᱟᱭ ᱯᱮ, ᱟᱯᱮ ᱦᱚᱸ ᱯᱟᱴᱤ ᱯᱮ ᱟᱨ ᱱᱤᱭᱟᱹ ᱠᱚ ᱧᱩᱭ ᱯᱮ, ᱰᱟᱸᱰᱟ ᱦᱟᱹᱥᱩ ᱠᱚ ᱪᱟᱵᱟᱜ ᱛᱟᱯᱮᱭᱟ᱾ ᱛᱚᱵᱮ ᱜᱟᱛᱮ ᱠᱚ, ᱟᱨᱦᱚᱸ ᱵᱚᱱ ᱧᱮᱞ ᱠᱟᱜ ᱜᱮ ᱟᱨ ᱪᱮᱫ ᱞᱮᱠᱟ, ᱛᱤᱱᱟᱹᱜ ᱵᱟᱨ ᱦᱩᱭ ᱣᱟᱦ, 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 ᱣᱟᱦ᱾ ᱵᱟᱯ ᱨᱮ, ᱨᱮᱞ ᱜᱟᱹᱰᱤ ᱫᱷᱩᱣᱟᱹ ᱠᱷᱚᱡ ᱦᱟᱱᱟ ᱱᱟᱠᱷᱟ ᱩᱰᱩᱠ ᱦᱚᱪᱚ ᱫᱟᱲᱮᱭᱟᱜ ᱠᱟᱱᱟ᱾ ᱞᱮᱠᱤᱱ ᱱᱚᱝᱠᱟᱱ ᱢᱚᱨᱚᱫ ᱢᱮᱱᱟᱜ ᱠᱚᱣᱟ, ᱱᱚᱣᱟ ᱥᱤᱜᱟᱨᱮᱴ ᱧᱩ ᱠᱟᱛᱮ ᱦᱚᱸ ᱫᱷᱩᱣᱟᱹ ᱵᱟᱠᱚ ᱩᱰᱩᱠ ᱦᱚᱪᱚᱭᱟ᱾ ᱢᱮᱱᱠᱷᱟᱱ ᱱᱩᱭ ᱢᱮᱭᱟ ᱱᱚᱣᱟ ᱥᱟᱱᱟᱢ ᱰᱟᱢᱟᱰᱳᱞ ᱪᱟᱵᱟ ᱜᱚᱫ ᱠᱟᱫᱟᱭ᱾ ᱨᱮᱞ ᱜᱟᱹᱰᱤ ᱦᱚᱸ ᱫᱷᱩᱣᱟᱹ ᱵᱟᱝ ᱩᱰᱩᱠᱚᱜᱼᱟ ᱵᱚᱨᱪᱚᱝ ᱱᱮᱛᱟᱨ ᱢᱟ᱾ ᱯᱮ ᱧᱮᱞ ᱠᱮᱫ ᱛᱟᱵᱚᱱ, ᱛᱚ ᱪᱮᱫ ᱞᱮᱠᱟ ᱯᱮ ᱟᱹᱭᱠᱟᱹᱣ ᱠᱮᱫᱟ? ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱠᱷᱟᱱ ᱯᱮ, ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱠᱟᱛᱟ ᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱡᱚᱦᱟᱨ᱾